ᱤᱥᱥᱚᱨᱟᱜ ᱜᱮ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱭ ᱟᱨ ᱩᱱᱤᱭᱟᱜ ᱜᱮ ᱥᱮᱣᱟ ᱥᱟᱨᱦᱟᱣ ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ ᱦᱩᱭᱩᱜ ᱛᱟᱭ ᱢᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱯᱮ ᱡᱚᱛᱚ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ, ᱤᱥᱥᱚᱨᱟᱜ ᱥᱟᱨᱦᱟᱣ ᱦᱩᱭᱩᱜ ᱛᱟᱭ᱾ ᱥᱟᱹᱨᱤᱜᱮ ᱩᱱᱤᱭᱟᱜ ᱫᱟᱭᱟ ᱟᱨ ᱫᱩᱞᱟᱹᱲ ᱥᱮᱫ ᱞᱮᱠᱟᱛᱮ ᱛᱤᱦᱤᱧ ᱢᱤᱫᱴᱮᱡ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱟᱨ ᱟᱹᱰᱤ ᱟᱭᱢᱟ ᱩᱛᱟᱹᱨ ᱵᱷᱤᱰᱤᱭᱳ ᱠᱚ ᱵᱟᱫ ᱠᱟᱛᱮ ᱛᱤᱦᱤᱧ ᱫᱚ ᱱᱚᱜᱼᱚᱭ ᱤᱥᱥᱚᱨᱟᱜ ᱠᱟᱛᱷᱟ ᱟᱸᱡᱚᱢ ᱞᱟᱹᱜᱤᱫ, ᱵᱟᱭᱵᱮᱞ ᱨᱮᱭᱟᱜ ᱠᱟᱛᱷᱟ ᱠᱚ ᱟᱸᱡᱚᱢ ᱞᱟᱹᱜᱤᱫ ᱛᱤᱦᱤᱧ ᱟᱢᱮᱢ ᱨᱟᱹᱥᱠᱟᱹᱣ ᱠᱟᱱᱟ᱾ ᱚᱱᱟ ᱤᱭᱟᱹᱛᱮ ᱛᱤᱦᱤᱧ ᱟᱢᱟᱜ ᱢᱳᱵᱟᱭᱤᱞ ᱨᱮ ᱱᱚᱣᱟ ᱵᱷᱤᱰᱤᱭᱳᱢ ᱧᱮᱞ ᱫᱟ᱾ ᱟᱫᱚ ᱯᱟᱥᱮᱡ ᱛᱤᱦᱤᱧ ᱤᱥᱥᱚᱨᱟᱜ ᱯᱚᱱᱛᱷᱟ ᱟᱢ ᱛᱩᱞᱩᱡ ᱢᱮᱱᱟᱜᱼᱟ ᱥᱮ ᱟᱢ ᱞᱟᱹᱜᱤᱫ ᱛᱮ ᱢᱮᱱᱟᱜᱼᱟ᱾ ᱟᱨ ᱱᱚᱣᱟ ᱧᱮᱞ ᱠᱟᱛᱮ ᱢᱤᱫᱴᱮᱡ ᱡᱤᱭᱚᱱ ᱨᱮ ᱢᱤᱫᱴᱮᱱ ᱟᱥ ᱢᱮᱱᱟᱜ ᱛᱟᱢᱟ, ᱤᱧ ᱱᱚᱣᱟ ᱪᱤᱠᱟᱛᱮ ᱦᱩᱭᱩᱜ ᱛᱤᱧᱟᱹ, ᱤᱧ ᱱᱚᱣᱟ ᱪᱤᱠᱟᱛᱮ ᱯᱩᱨᱟᱹᱜ ᱛᱤᱧᱟᱹ᱾ ᱱᱚᱝᱠᱟ ᱞᱮᱠᱟ ᱪᱮᱫ ᱪᱚ ᱠᱟᱹᱴᱤᱡ ᱢᱟᱪᱷᱟ, ᱪᱚ ᱞᱟᱹᱴᱩ ᱢᱟᱪᱷᱟ, ᱪᱚ ᱟᱹᱰᱤ ᱢᱟᱨᱟᱝᱟᱜ ᱢᱤᱫᱴᱮᱱ ᱟᱥ ᱟᱢᱮᱢ ᱧᱟᱢ ᱵᱟᱲᱟᱭᱮᱫᱟ, ᱚᱱᱟ ᱡᱮᱢᱚᱱ ᱟᱢᱮᱢ ᱯᱩᱨᱟᱹᱣ ᱫᱟᱲᱮᱭᱟᱜ, ᱚᱱᱟ ᱡᱮᱢᱚᱱ ᱟᱢᱮᱢ ᱧᱟᱢ ᱯᱩᱨᱟᱹᱣ ᱫᱟᱲᱮᱭᱟᱜ ᱟᱨ ᱚᱱᱟᱨᱮᱢ ᱥᱟᱵ ᱩᱨᱤᱡ ᱫᱟᱲᱮᱭᱟᱜ, ᱚᱱᱟ ᱟᱥ ᱠᱟᱛᱮ ᱛᱤᱦᱤᱧ ᱤᱥᱥᱚᱨᱟᱜ ᱠᱟᱛᱷᱟ ᱠᱚ ᱥᱤᱧ ᱧᱤᱫᱟᱹ ᱟᱢᱮᱢ ᱧᱮᱞ ᱫᱟ᱾ ᱟᱫᱚ ᱯᱟᱥᱮᱡ ᱫᱷᱚᱨᱚᱢ ᱨᱮᱭᱟᱜ ᱦᱚᱨ ᱨᱮ ᱚᱠᱟ ᱴᱷᱮᱡ ᱪᱚ ᱛᱷᱚᱲᱟ ᱱᱤᱡᱚᱨ ᱧᱚᱜ ᱢᱮᱱᱟᱢ ᱛᱮ ᱛᱤᱦᱤᱧ ᱤᱥᱥᱚᱨᱟᱜ ᱚᱱᱟ ᱦᱚᱨ ᱥᱮ ᱚᱱᱟ ᱴᱷᱟᱹᱭ ᱦᱟᱹᱵᱤᱡ ᱟᱢ ᱵᱟᱢ ᱛᱤᱭᱟᱹᱜ ᱫᱟᱲᱮ ᱠᱟᱣᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱟᱢᱮᱢ ᱧᱮᱞᱮᱫ ᱠᱟᱱ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱢᱟᱜ ᱡᱩᱫᱤ ᱜᱷᱟᱨᱚᱸᱡᱽ ᱨᱮᱭᱟᱜ, ᱟᱢᱟᱜ ᱡᱩᱫᱤ ᱵᱮᱠᱛᱤᱜᱚᱛ ᱢᱚᱱ ᱚᱱᱛᱚᱨ ᱨᱮᱭᱟᱜ ᱥᱮ ᱟᱢᱟᱜ ᱡᱤᱭᱚᱱ ᱨᱮᱭᱟᱜ ᱡᱟᱦᱟᱱᱟᱜ ᱜᱮ ᱠᱚᱭᱡᱚᱝ ᱱᱮᱦᱚᱨ ᱠᱚ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱠᱚᱞ ᱠᱟᱛᱮ ᱥᱚᱢᱯᱚᱨᱠ ᱢᱮ ᱟᱨ ᱵᱟᱰᱟᱭ ᱢᱮ ᱪᱮᱫ ᱞᱮᱠᱟ ᱱᱚᱣᱟ ᱴᱤᱢ ᱨᱮ ᱥᱮᱞᱮᱫᱚᱜ ᱦᱩᱭᱩᱜᱼᱟ, ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ᱾ ᱚᱱᱟ ᱠᱚ ᱵᱟᱰᱟᱭ ᱠᱟᱛᱮ ᱟᱢ ᱡᱚᱲᱟᱜ ᱢᱮ ᱟᱨ ᱟᱢᱟᱜ ᱱᱮᱦᱚᱨ ᱠᱚ ᱫᱚᱦᱚᱭ ᱢᱮ᱾ ᱞᱟᱜᱟᱛᱟᱨ ᱟᱢ ᱞᱟᱹᱜᱤᱫ ᱠᱚᱭᱡᱚᱝ ᱦᱩᱭᱩᱜᱼᱟ ᱟᱨ ᱟᱢᱟᱜ ᱵᱤᱥᱣᱟᱹᱥ ᱞᱮᱠᱟ, ᱟᱢᱟᱜ ᱟᱥ ᱟᱨ ᱵᱷᱚᱨᱥᱟ ᱞᱮᱠᱟ, ᱟᱢᱟᱜ ᱯᱟᱹᱛᱭᱟᱹᱣ ᱞᱮᱠᱟ, ᱚᱠᱟ ᱫᱚ ᱵᱟᱭᱵᱮᱞ ᱨᱮᱭᱟᱜ ᱠᱟᱛᱷᱟ ᱠᱚᱨᱮ ᱢᱮᱱᱟᱜ, ᱚᱠᱟ ᱫᱚ ᱤᱥᱥᱚᱨᱟᱜ ᱠᱟᱛᱷᱟ ᱨᱮ ᱢᱮᱱᱟᱜ, ᱚᱱᱟ ᱯᱟᱹᱛᱭᱟᱹᱣ ᱞᱮᱠᱟ ᱟᱢᱮᱢ ᱢᱚᱡᱽ ᱛᱮᱢ ᱡᱩᱫᱤᱢ ᱡᱟᱢᱟᱲ ᱞᱮᱱᱠᱷᱟᱡ, ᱤᱥᱥᱚᱨ ᱫᱚ ᱟᱢᱟᱜ ᱡᱤᱭᱚᱱ ᱨᱮᱭᱟᱜ ᱡᱚᱛᱚ ᱟᱥ ᱠᱚᱭ ᱯᱩᱨᱟᱹᱣ ᱛᱟᱢᱟ ᱟᱨ ᱟᱢ ᱟᱹᱭᱩᱨ ᱟᱨᱮ ᱥᱩᱛᱩᱜ ᱢᱮᱭᱟ᱾ ᱟᱫᱚ ᱛᱤᱦᱤᱧ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱱᱚᱣᱟ ᱵᱷᱤᱰᱤᱭᱳ ᱚᱠᱟᱢ ᱧᱮᱞᱮᱫ ᱠᱟᱱ, ᱞᱟᱹᱭ ᱠᱤᱭᱟᱹᱧ ᱞᱟᱦᱟ ᱥᱮᱫ ᱧᱮᱞ ᱞᱟᱦᱟᱨᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣ ᱢᱮᱱᱛᱮ ᱠᱚ ᱟᱸᱜᱚᱪ ᱠᱟᱫᱮᱭᱟ ᱟᱨ ᱥᱤᱧ ᱧᱤᱫᱟᱹ ᱠᱚ ᱚᱬᱦᱮ ᱥᱟᱨᱦᱟᱣ ᱫᱮ ᱠᱟᱱᱟ ᱠᱚ, ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱠᱚ, ᱥᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱢᱚᱱ ᱚᱱᱛᱚᱨ ᱨᱮ ᱨᱟᱹᱥᱠᱟᱹ ᱠᱚ ᱟᱹᱭᱠᱟᱹᱣ ᱮᱫᱟ, ᱮᱠᱮᱱ ᱩᱱᱠᱩ ᱞᱟᱹᱜᱤᱫ ᱠᱟᱱᱟ᱾ ᱱᱚᱣᱟ ᱠᱚ ᱢᱩᱫᱽ ᱠᱷᱚᱡ ᱡᱩᱫᱤ ᱟᱢ ᱵᱟᱝ ᱠᱟᱱᱟᱢ, ᱥᱮ ᱵᱟᱢ ᱥᱟᱨᱦᱟᱣ ᱫᱮ ᱠᱟᱱᱟ, ᱥᱮ ᱵᱟᱢ ᱟᱸᱜᱚᱪ ᱠᱟᱫᱮᱭᱟ, ᱛᱚᱵᱮ ᱟᱢ ᱞᱟᱹᱜᱤᱫ ᱫᱚ ᱵᱟᱝ ᱠᱟᱱᱟ᱾ ᱞᱟᱦᱟ ᱥᱮᱫ ᱫᱚ ᱟᱞᱚᱢ ᱧᱮᱞᱟ᱾ ᱟᱠᱟᱢ ᱧᱮᱞ ᱞᱮᱠᱷᱟᱡ, ᱡᱚᱵᱚᱨᱡᱚᱥᱛᱤ ᱡᱩᱫᱤᱢ ᱧᱮᱞ ᱞᱮᱠᱷᱟᱡ ᱞᱟᱦᱟ ᱥᱮᱫ, ᱟᱢ ᱢᱚᱱ ᱚᱱᱛᱚᱨ ᱨᱮ ᱢᱚᱡᱽ ᱵᱟᱢ ᱟᱹᱭᱠᱟᱹᱣᱟ᱾ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱟᱞᱚᱢ ᱧᱮᱞᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱟᱹᱰᱤ ᱢᱚᱡᱮ ᱫᱚᱦᱚ ᱟᱠᱟᱫ ᱵᱚᱱᱟ, ᱟᱹᱰᱤ ᱢᱚᱡᱮ ᱞᱟᱲ ᱪᱟᱲᱮᱫ ᱵᱚᱱ ᱠᱟᱱᱟ᱾ ᱟᱭᱟᱜ ᱫᱟᱭᱟ, ᱟᱭᱟᱜ ᱫᱩᱞᱟᱹᱲ, ᱥᱮ ᱟᱵᱚ ᱤᱥᱥᱚᱨ ᱡᱟᱣᱜᱮᱭ ᱧᱮᱞᱮᱫ ᱵᱚᱱ ᱠᱟᱱᱟ᱾ ᱩᱱᱤᱭᱟᱜ ᱢᱮᱫ ᱠᱤᱱ ᱫᱚ ᱟᱵᱚ ᱪᱮᱫ ᱵᱚᱱ ᱪᱤᱠᱟᱭᱫᱟ, ᱚᱱᱟᱨᱮ ᱩᱱᱤᱭᱟᱜ ᱱᱚᱡᱚᱨ ᱢᱮᱱᱟᱜ ᱛᱟᱭᱟ, ᱩᱱᱤᱭ ᱧᱮᱞᱮᱫ ᱵᱚᱱ ᱠᱟᱱᱟ᱾ ᱟᱫᱚ ᱟᱹᱰᱤ ᱟᱭᱢᱟ ᱩᱛᱟᱹᱨ ᱟᱵᱚᱨᱮᱱ ᱢᱟᱹᱥᱤ ᱵᱚᱭᱦᱟ ᱢᱤᱥᱨᱟ ᱦᱚᱸᱠᱚ ᱦᱩᱫᱤᱥ ᱫᱟ, ᱤᱥᱥᱚᱨ ᱫᱚ ᱵᱟᱭ ᱧᱮᱞᱮᱫ ᱞᱮ ᱠᱟᱱᱟ᱾ ᱵᱟᱝ, ᱥᱚᱥᱛᱚᱨ ᱨᱮ ᱚᱞ ᱠᱟᱱᱟ, ᱩᱱᱤᱭᱟᱜ ᱢᱮᱫ ᱠᱤᱱ ᱫᱚ ᱟᱵᱚᱭ ᱧᱮᱞᱮᱫ ᱵᱚᱱ ᱠᱟᱱᱟ᱾ ᱚᱱᱟ ᱤᱭᱟᱹᱛᱮ ᱡᱚᱵᱠᱤ ᱟᱢ ᱱᱚᱣᱟᱢ ᱵᱟᱰᱟᱭᱟ ᱵᱚᱞᱮ ᱤᱥᱥᱚᱨᱟᱜ ᱢᱮᱫ ᱠᱤᱱ ᱫᱚ ᱤᱧᱮ ᱧᱮᱞᱮᱧ ᱠᱟᱱᱟ, ᱛᱚᱵᱮ ᱫᱷᱟᱹᱨᱛᱤ ᱛᱟᱲᱟᱢ ᱴᱩᱰᱟᱹᱝ ᱨᱮᱭᱟᱜ ᱯᱟᱯ ᱨᱮᱭᱟᱜ ᱠᱟᱹᱢᱤ ᱥᱮᱡ, ᱞᱚᱴ ᱜᱷᱩᱴᱤ ᱠᱟᱹᱢᱤ ᱥᱮᱡ, ᱠᱩᱢᱵᱽᱲᱩ ᱰᱟᱹᱠᱩ ᱨᱮᱭᱟᱜ ᱠᱟᱹᱢᱤ ᱥᱮᱡ, ᱮᱲᱮ ᱯᱷᱟᱹᱥᱤᱭᱟᱹ ᱨᱮᱭᱟᱜ ᱠᱟᱹᱢᱤ ᱥᱮᱡ, ᱵᱟᱹᱲᱤᱡ ᱦᱚᱲ ᱠᱚ ᱛᱩᱞᱩᱡ ᱫᱩᱲᱩᱵ ᱛᱤᱸᱜᱩ ᱨᱮᱭᱟᱜ ᱠᱟᱹᱢᱤ ᱥᱮᱡ ᱠᱷᱚᱡ ᱛᱟᱭᱱᱚᱢ ᱟᱠᱟᱱ ᱛᱟᱦᱮᱱ ᱢᱮ᱾ ᱚᱱᱮ ᱵᱟᱹᱲᱤᱡ ᱵᱟᱹᱲᱤᱡ ᱠᱚ ᱜᱟᱞᱢᱟᱨᱟᱣ, ᱚᱱᱮ ᱵᱟᱹᱲᱤᱡ ᱵᱟᱹᱲᱤᱡ ᱠᱚ ᱨᱚᱲ, ᱚᱱᱮ ᱵᱟᱹᱲᱤᱡ ᱵᱟᱹᱲᱤᱡ ᱠᱚ ᱦᱩᱫᱤᱥ ᱡᱚᱝ, ᱟᱢ ᱢᱚᱛᱚ ᱨᱮ ᱦᱚᱸ ᱡᱩᱫᱤ ᱵᱟᱹᱲᱤᱡ ᱮᱢ ᱦᱩᱫᱤᱥᱮᱫ ᱠᱟᱱ ᱠᱷᱟᱡ, ᱚᱱᱠᱟᱱᱟᱜ ᱠᱷᱚᱡ ᱢᱟ ᱛᱟᱭᱱᱚᱢᱚᱜ ᱢᱮ᱾ ᱪᱮᱫᱟᱜ ᱛᱮ ᱟᱢ ᱱᱚᱣᱟᱢ ᱵᱟᱰᱟᱭᱟ, ᱢᱤᱫᱴᱤᱡ ᱢᱟᱹᱥᱤ ᱦᱚᱲ ᱠᱟᱱᱟᱢ, ᱢᱟᱹᱥᱤ ᱵᱚᱭᱦᱟ ᱢᱤᱥᱨᱟ ᱠᱟᱱᱟᱢ, ᱢᱟᱹᱥᱤ ᱵᱤᱥᱣᱟᱹᱥᱤ ᱠᱟᱱᱟᱢ, ᱟᱢᱮᱢ ᱵᱟᱰᱟᱭᱟ ᱤᱥᱥᱚᱨᱟᱜ ᱢᱮᱫ ᱠᱤᱱ ᱫᱚ ᱤᱧᱮ ᱧᱮᱞᱮᱧ ᱠᱟᱱᱟ᱾ ᱤᱥᱥᱚᱨᱟᱜ ᱢᱮᱫ ᱨᱮᱭᱟᱜ ᱱᱚᱡᱚᱨ ᱫᱚ ᱤᱧ ᱨᱮ ᱢᱮᱱᱟᱜᱼᱟ᱾ ᱛᱚᱵᱮ ᱱᱚᱣᱟ ᱠᱚ ᱡᱚᱛᱚ ᱵᱟᱰᱟᱭ ᱠᱟᱛᱮ ᱫᱚ ᱪᱮᱫᱟᱜ ᱞᱚᱴ ᱜᱷᱩᱴᱤ ᱠᱟᱹᱢᱤ ᱥᱮᱫ ᱮᱢ ᱪᱟᱞᱟᱜ ᱠᱟᱱᱟ? ᱪᱮᱫᱟᱜ ᱮᱲᱮ ᱯᱷᱟᱹᱥᱤᱭᱟᱨᱟ ᱠᱟᱹᱢᱤ ᱥᱮᱫ ᱮᱢ ᱪᱟᱞᱟᱜ ᱠᱟᱱᱟ? ᱪᱮᱫᱟᱜ ᱵᱟᱹᱲᱤᱡ ᱫᱟᱜᱟᱵᱟᱹᱡᱤ ᱠᱟᱹᱢᱤ ᱥᱮᱫ ᱮᱢ ᱪᱟᱞᱟᱜ ᱠᱟᱱᱟ? ᱵᱟᱹᱲᱤᱡ ᱟᱨ ᱵᱟᱹᱲᱤᱡ ᱥᱮᱫ ᱮᱢ ᱪᱟᱞᱟᱜ ᱠᱟᱱᱟ᱾ ᱟᱢᱮᱢ ᱵᱟᱰᱟᱭᱟ ᱤᱥᱥᱚᱨᱟᱜ ᱢᱮᱫ ᱫᱚ ᱟᱢᱮ ᱧᱮᱞᱮᱫ ᱢᱮ ᱠᱟᱱᱟ᱾ ᱚᱱᱟ ᱤᱭᱟᱹᱛᱮ ᱛᱤᱦᱤᱧ ᱟᱹᱰᱤ ᱟᱭᱢᱟ ᱵᱚᱭᱦᱟ ᱢᱤᱥᱨᱟ ᱠᱚ, ᱛᱤᱦᱤᱧ ᱵᱤᱥᱣᱟᱹᱥᱤ ᱵᱚᱭᱦᱟ ᱢᱤᱥᱨᱟ ᱟᱵᱚᱨᱮᱱ ᱪᱮᱫ ᱪᱚ ᱪᱮᱫ ᱱᱚᱣᱟ ᱫᱷᱟᱹᱨᱛᱤ ᱨᱮᱭᱟᱜ ᱢᱟᱨᱟᱝ ᱪᱤᱱᱛᱟᱹ ᱨᱮᱠᱚ ᱯᱟᱲᱟᱣ ᱠᱟᱱᱟ᱾ ᱟᱨ ᱱᱚᱣᱟ ᱪᱤᱱᱛᱟᱹ ᱫᱚ ᱱᱚᱝᱠᱟᱱᱟᱜ ᱠᱟᱱᱟ ᱵᱚᱞᱮ, ᱱᱚᱣᱟ ᱪᱤᱱᱛᱟᱹ ᱨᱳᱜᱽ, ᱱᱚᱣᱟ ᱪᱤᱱᱛᱟᱹ ᱵᱤᱢᱟᱨᱤ, ᱱᱚᱣᱟ ᱪᱤᱱᱛᱟᱹ ᱫᱚ ᱟᱹᱰᱤ ᱢᱩᱥᱠᱤᱞᱟᱜ ᱠᱟᱱᱟ, ᱟᱹᱰᱤ ᱢᱟᱨᱟᱝ ᱨᱳᱜᱽ ᱠᱟᱱᱟ᱾ ᱱᱚᱣᱟ ᱪᱤᱱᱛᱟᱹ ᱫᱚ ᱚᱱᱟ ᱴᱤᱵᱤ ᱨᱳᱜᱽ ᱠᱷᱚᱡ ᱦᱚᱸ ᱟᱹᱰᱤ ᱢᱟᱨᱟᱝᱟᱜ ᱨᱳᱜᱽ ᱠᱟᱱᱟ᱾ ᱱᱚᱣᱟ ᱪᱤᱱᱛᱟᱹ ᱫᱚ ᱢᱟᱭᱜᱨᱮᱱ ᱡᱩᱫᱤ ᱟᱢᱟᱜ ᱢᱮᱱᱟᱜ ᱛᱟᱢ ᱠᱷᱟᱡ ᱨᱳᱜᱽ, ᱚᱱᱟ ᱠᱷᱚᱡ ᱟᱹᱰᱤ ᱠᱷᱟᱛᱟᱨᱱᱟᱠᱟᱜ ᱠᱟᱱᱟ᱾ ᱱᱚᱣᱟ ᱪᱤᱱᱛᱟᱹ ᱫᱚ ᱢᱮᱞᱮᱨᱤᱭᱟ ᱠᱷᱚᱡ ᱦᱚᱸ ᱟᱹᱰᱤ ᱠᱷᱟᱛᱟᱨᱱᱟᱠᱟᱜ ᱠᱟᱱᱟ᱾ ᱱᱚᱣᱟ ᱪᱤᱱᱛᱟᱹ ᱫᱚ ᱠᱮᱱᱥᱟᱨ ᱠᱷᱚᱡ ᱦᱚᱸ ᱟᱹᱰᱤ ᱠᱷᱟᱛᱟᱨᱱᱟᱠᱟᱜ ᱠᱟᱱᱟ᱾ ᱱᱚᱣᱟ ᱪᱤᱱᱛᱟᱹ ᱫᱚ ᱦᱚᱲᱢᱚ ᱦᱟᱹᱴᱤᱧ ᱨᱮᱭᱟᱜ ᱡᱟᱦᱟᱸ ᱡᱟᱭᱜᱟ ᱨᱮ ᱡᱩᱫᱤ ᱟᱢᱮᱢ ᱨᱟᱹᱯᱩᱫ ᱠᱟᱱ ᱠᱷᱟᱡ, ᱚᱱᱟ ᱠᱷᱚᱡ ᱦᱚᱸ ᱟᱹᱰᱤ ᱠᱷᱟᱛᱟᱨᱱᱟᱠᱟᱜ ᱠᱟᱱᱟ᱾ ᱱᱚᱣᱟ ᱪᱤᱱᱛᱟᱹ ᱫᱚ ᱞᱤᱵᱷᱟᱨ ᱨᱮᱭᱟᱜ, ᱠᱤᱰᱱᱤ ᱨᱮᱭᱟᱜ ᱠᱚᱢᱡᱳᱨᱤ ᱠᱷᱚᱡ ᱦᱚᱸ ᱟᱹᱰᱤ ᱜᱷᱟᱛᱚᱠ ᱵᱤᱢᱟᱨᱤ ᱠᱟᱱᱟ᱾ ᱟᱫᱚ ᱛᱤᱦᱤᱧ ᱟᱢ ᱥᱮᱸᱫᱽᱨᱟ ᱨᱮ ᱢᱮᱱᱟᱢᱟ, ᱢᱟᱹᱥᱤ ᱡᱤᱭᱚᱱ ᱨᱮ ᱛᱤᱱᱟᱹᱜ ᱫᱚᱠᱚ ᱞᱟᱦᱟᱣ ᱠᱟᱱᱟ, ᱠᱚᱭ ᱡᱚᱝ ᱥᱮᱫ ᱞᱮᱠᱟ ᱛᱮᱠᱚ ᱞᱟᱦᱟᱣ ᱠᱟᱱᱟ, ᱠᱚᱭ ᱫᱮᱣᱟ ᱥᱮᱣᱟ ᱥᱮᱫ ᱛᱮ ᱛᱷᱚᱲᱟ ᱞᱟᱦᱟ ᱢᱮᱱᱟᱜ ᱠᱚ, ᱩᱱᱠᱩ ᱫᱚ ᱤᱥᱥᱚᱨ ᱜᱚᱲᱚ ᱟᱨᱮ ᱵᱷᱚᱨ ᱠᱟᱜ ᱠᱚᱣᱟ᱾ ᱩᱱᱠᱩ ᱫᱚ ᱤᱥᱥᱚᱨᱮ ᱞᱟᱲᱪᱟᱲᱮᱫ ᱠᱚ ᱠᱟᱱᱟ᱾ ᱩᱱᱠᱩ ᱫᱚ ᱤᱥᱥᱚᱨᱟᱜ ᱫᱚᱨᱥᱚᱱ ᱠᱚ ᱧᱟᱢ ᱫᱟᱲᱮᱭᱟᱜ ᱠᱟᱱᱟ᱾ ᱩᱱᱠᱩ ᱛᱩᱞᱩᱡ ᱫᱚ ᱤᱥᱥᱚᱨᱟᱜ ᱫᱟᱭᱟ ᱟᱨ ᱫᱩᱞᱟᱹᱲ ᱢᱮᱱᱟᱜᱼᱟ᱾ ᱟᱫᱚ ᱛᱤᱦᱤᱧ ᱟᱢ ᱪᱮᱫ ᱮᱢ ᱪᱤᱠᱟᱹᱭᱟ? ᱟᱹᱰᱤ ᱟᱭᱢᱟ ᱩᱛᱟᱹᱨ ᱠᱚᱢᱟ ᱤᱥᱥᱚᱨᱟᱜ ᱵᱷᱚᱨ ᱠᱚ ᱧᱟᱢ ᱠᱮᱫ, ᱤᱥᱥᱚᱨᱟᱜ ᱜᱚᱲᱚ, ᱫᱟᱭᱟ, ᱫᱩᱞᱟᱹᱲ ᱩᱱᱠᱩ ᱛᱩᱞᱩᱡ, ᱩᱱᱠᱩᱣᱟᱜ ᱜᱷᱟᱨᱚᱸᱡᱽ ᱛᱩᱞᱩᱡ ᱢᱮᱱᱟᱜᱼᱟ, ᱢᱮᱱᱠᱷᱟᱱ ᱛᱤᱦᱤᱧ ᱟᱢ ᱮᱢ ᱛᱟᱭᱱᱚᱢ ᱠᱟᱱᱟ᱾ ᱟᱢ ᱦᱩᱫᱤᱥ ᱨᱮᱜᱮ ᱢᱮᱱᱟᱢᱟ ᱛᱤᱦᱤᱧ ᱦᱚᱸ᱾ ᱦᱩᱫᱤᱥ ᱨᱮᱜᱮ ᱢᱮᱱᱟᱢᱟ᱾ ᱟᱹᱰᱤ ᱟᱭᱢᱟ ᱫᱤᱱ ᱠᱷᱚᱱ ᱢᱮᱱᱫᱟ, "ᱦᱮᱸᱧ ᱪᱟᱞᱟᱜᱼᱟ ᱢᱚᱡᱟᱜ ᱦᱚᱨ ᱥᱮᱫ, ᱦᱮᱸᱧ ᱪᱟᱞᱟᱜᱼᱟ ᱢᱚᱡᱟᱜ ᱦᱚᱨ ᱥᱮᱫ", ᱢᱮᱱᱠᱷᱟᱱ ᱪᱮᱥᱴᱟ ᱠᱟᱛᱮᱧ ᱦᱚᱸ, ᱠᱩᱨᱩᱢᱩᱴᱩ ᱠᱟᱛᱮᱧ ᱦᱚᱸ ᱵᱟᱢ ᱛᱟᱲᱟᱢ ᱫᱟᱲᱮ ᱠᱟᱣᱫᱟ᱾ ᱱᱚᱜᱼᱚ ᱱᱚᱣᱟ ᱜᱮ ᱟᱢᱟᱜ ᱡᱤᱭᱚᱱ ᱨᱮᱭᱟᱜ ᱢᱟᱨᱟᱝ ᱵᱷᱩᱞ, ᱢᱟᱨᱟᱝ ᱜᱟᱹᱞᱛᱤ ᱫᱚ ᱱᱚᱣᱟ ᱠᱟᱱ ᱛᱟᱢ ᱜᱮᱭᱟ᱾ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ, ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱥᱚᱱᱚᱛ ᱠᱟᱹᱞᱤ ᱫᱚᱵᱚᱱ ᱧᱟᱢ ᱠᱮᱭᱟ ᱯᱟᱹᱦᱤᱞ ᱯᱟᱛᱨᱟᱥ 5 ᱦᱟᱹᱴᱤᱧ 7 ᱠᱟᱹᱞᱤ᱾ ᱢᱤᱫᱴᱮᱡ ᱠᱟᱛᱷᱟ, ᱟᱹᱰᱤ ᱫᱟᱢᱟᱱᱟᱜ ᱠᱟᱛᱷᱟ ᱚᱞ ᱠᱟᱱᱟ, ᱟᱨ ᱚᱱᱟ ᱠᱟᱛᱷᱟ ᱡᱩᱫᱤᱢ ᱟᱸᱡᱚᱢ ᱞᱮᱠᱷᱟᱱ ᱟᱢ ᱢᱚᱱᱨᱮ ᱡᱤᱨᱟᱹᱣᱮᱢ ᱧᱟᱢᱟ, ᱟᱥ ᱦᱮᱡ ᱟᱢᱟ, ᱵᱷᱚᱨᱥᱟ ᱢᱤᱫᱴᱮᱡ ᱡᱟᱱᱟᱢᱚᱜᱼᱟ ᱟᱢᱨᱮ᱾ ᱢᱮᱱᱫᱟᱭ, ᱟᱨ ᱟᱢᱟᱜ ᱡᱚᱛᱚ ᱪᱤᱱᱛᱟᱹ ᱩᱱᱤ ᱜᱮ ᱡᱤᱢᱟᱹᱣᱟᱭ ᱢᱮ, ᱪᱮᱫᱟᱜ ᱛᱮ ᱩᱱᱤ ᱫᱚ ᱟᱢᱮ ᱫᱤᱥᱟᱹᱭᱮᱫ ᱢᱮ ᱠᱟᱱᱟ, ᱟᱢᱮ ᱧᱮᱞᱮᱫ ᱢᱮ ᱠᱟᱱᱟ᱾ ᱦᱤᱱᱫᱤ ᱛᱮ ᱡᱩᱫᱤᱧ ᱯᱟᱲᱦᱟᱣ ᱞᱮᱠᱷᱟᱡ ᱱᱚᱝᱠᱟ ᱚᱞ ᱠᱟᱱᱟ, "और अपनी सारी चिंता उसी पर डाल दो, क्योंकि उसको तुम्हारा ध्यान है।" ᱢᱮᱱᱫᱟᱭ, ᱟᱢᱟᱜ ᱡᱚᱛᱚ ᱪᱤᱱᱛᱟᱹ ᱵᱷᱟᱵᱽᱱᱟ ᱩᱱᱤ ᱡᱤᱢᱟᱹᱣᱟᱭ ᱢᱮ, ᱩᱱᱤ ᱮᱢᱟᱣᱟᱭ ᱢᱮ᱾ ᱪᱮᱫ ᱞᱮᱠᱟ ᱥᱮᱫ ᱞᱮᱠᱟᱛᱮᱢ ᱮᱢᱟᱣᱟᱭᱟ? ᱱᱚᱜᱼᱚ ᱱᱚᱣᱟ ᱦᱚᱸ ᱢᱤᱫᱴᱮᱱ ᱠᱩᱠᱞᱤ ᱛᱤᱸᱜᱩᱱ ᱠᱟᱱᱟ᱾ ᱠᱚᱭ ᱡᱚᱝ ᱥᱮᱫ ᱞᱮᱠᱟᱛᱮ, ᱯᱟᱹᱛᱭᱟᱹᱣ ᱥᱮᱫ ᱞᱮᱠᱟᱛᱮ ᱟᱢᱟᱜ ᱪᱤᱱᱛᱟᱹ ᱠᱚ ᱡᱤᱢᱟᱹᱣᱟᱭ ᱢᱮ᱾ ᱪᱮᱫᱟᱜ ᱛᱮ ᱩᱱᱤ ᱫᱚᱭ ᱧᱮᱞᱮᱫ ᱢᱮ ᱠᱟᱱᱟ, ᱩᱱᱤ ᱫᱚᱭ ᱫᱤᱥᱟᱹᱭᱮᱫ ᱢᱮ ᱠᱟᱱᱟ᱾ ᱫᱷᱟᱹᱨᱛᱤ ᱛᱟᱲᱟᱢ ᱴᱩᱰᱟᱹᱝ ᱨᱮ ᱟᱢᱨᱮᱱ ᱜᱚ ᱵᱟᱵᱟ ᱟᱢ ᱠᱤᱱ ᱦᱤᱲᱤᱧ ᱫᱟᱲᱮᱭᱟᱢᱟ᱾ ᱛᱤᱦᱤᱧᱟᱜ ᱠᱷᱚᱵᱚᱨ ᱠᱟᱜᱚᱡᱽ ᱠᱚᱢ ᱯᱟᱲᱦᱟᱣ ᱞᱮᱠᱷᱟᱡ ᱥᱮ ᱥᱳᱥᱟᱞ ᱢᱤᱰᱤᱭᱟ ᱨᱮ ᱟᱭᱢᱟ ᱱᱤᱭᱩᱡᱽ ᱠᱚ ᱡᱩᱫᱤᱢ ᱟᱸᱡᱚᱢ ᱞᱮᱠᱷᱟᱡ, ᱱᱚᱝᱠᱟ ᱱᱚᱝᱠᱟ ᱜᱷᱚᱴᱚᱱᱟ ᱠᱚ ᱦᱩᱭᱩᱜ ᱠᱟᱱᱟ, ᱵᱚᱞᱮ ᱟᱠᱚᱨᱮᱱ ᱜᱤᱫᱽᱨᱟᱹ ᱠᱚ ᱵᱟᱹᱜᱤ ᱦᱚᱴᱚ ᱟᱠᱚ ᱠᱟᱱᱟ, ᱜᱤᱰᱤ ᱠᱟᱠᱚ ᱠᱟᱱᱟ ᱠᱚ᱾ ᱡᱟᱱᱟᱢ ᱜᱤᱰᱤ ᱠᱮᱫᱮᱭᱟᱭ, ᱵᱟᱹᱜᱤ ᱦᱚᱴᱚ ᱟᱫᱮᱭᱟᱭ, ᱧᱤᱨ ᱵᱟᱹᱜᱤ ᱟᱫ ᱠᱚᱣᱟ ᱠᱚ᱾ ᱥᱮ ᱟᱭᱢᱟ ᱨᱚᱠᱚᱢᱟᱜ ᱜᱷᱚᱴᱚᱱᱟ ᱥᱮᱫ ᱞᱮᱠᱟᱛᱮ ᱚᱱᱠᱟ ᱯᱚᱨᱤᱵᱟᱨ ᱨᱮ ᱜᱷᱚᱴᱚᱱᱟ ᱦᱩᱭᱩᱜ ᱠᱟᱱᱟ, ᱵᱚᱞᱮ ᱟᱠᱚᱨᱮᱱ ᱜᱚ ᱵᱟᱵᱟ ᱟᱠᱚᱨᱮᱱ ᱜᱤᱫᱽᱨᱟᱹ ᱠᱚ ᱦᱤᱲᱤᱧᱮᱫ ᱠᱚᱣᱟ, ᱵᱟᱠᱚ ᱫᱟᱭᱟᱜ ᱠᱟᱱᱟ᱾ ᱟᱫᱚ ᱱᱚᱣᱟ ᱠᱟᱛᱷᱟ ᱛᱮ ᱵᱟᱰᱟᱭᱚᱜ ᱠᱟᱱᱟ, ᱵᱚᱞᱮ ᱜᱚ ᱵᱟᱵᱟᱣᱟᱜ ᱫᱩᱞᱟᱹᱲ ᱦᱚᱸ ᱟᱡᱨᱮᱱ ᱜᱤᱫᱽᱨᱟᱹ ᱞᱟᱹᱜᱤᱫ, ᱛᱤᱦᱤᱧ ᱨᱮᱱ ᱜᱚ ᱵᱟᱵᱟᱣᱟᱜ ᱫᱩᱞᱟᱹᱲ ᱦᱚᱸ ᱟᱡᱨᱮᱱ ᱜᱤᱫᱽᱨᱟᱹ ᱞᱟᱹᱜᱤᱫ ᱟᱹᱰᱤ ᱠᱚᱢ ᱜᱮ ᱢᱮᱱᱟᱜᱼᱟ᱾ ᱢᱮᱱᱫᱟᱭ, ᱟᱢᱨᱮᱱ ᱜᱚ ᱵᱟᱵᱟᱭ ᱦᱤᱲᱤᱧ ᱫᱟᱲᱮᱭᱟᱢᱟ, ᱢᱮᱱᱠᱷᱟᱱ ᱤᱥᱥᱚᱨ ᱫᱚ ᱵᱟᱭ ᱦᱤᱲᱤᱧ ᱢᱮᱭᱟ᱾ ᱱᱚᱣᱟ ᱠᱟᱛᱷᱟ ᱨᱮ ᱱᱟᱥᱮᱱᱟᱜ ᱥᱟᱹᱵᱤᱛᱚᱜ ᱠᱟᱱᱟ ᱛᱷᱚᱲᱟ ᱜᱟᱱ ᱞᱟᱛᱟᱨ ᱥᱮᱱᱟᱜ ᱵᱷᱟᱜᱽ ᱨᱮ᱾ ᱢᱮᱱᱫᱟᱭ, ᱩᱱᱤᱭᱟᱜ ᱫᱷᱮᱭᱟᱱ, ᱩᱱᱤᱭᱟᱜ ᱢᱚᱱᱮ ᱡᱚᱝ, ᱩᱱᱤ ᱫᱚ ᱟᱢᱮ ᱫᱤᱥᱟᱹᱭᱮᱫ ᱢᱮ ᱠᱟᱱᱟ᱾ ᱢᱮᱱᱫᱟ, ᱟᱢᱟᱜ ᱪᱤᱱᱛᱟᱹ ᱮᱢᱟᱣᱟᱭ ᱢᱮ᱾ ᱟᱫᱚ ᱛᱤᱦᱤᱧ ᱟᱢ ᱵᱷᱟᱵᱽᱱᱟ ᱟᱨ ᱪᱤᱱᱛᱟᱹ ᱛᱟᱦᱮᱱ ᱛᱩᱞᱩᱡ ᱦᱚᱸ ᱟᱢ ᱜᱮᱢ ᱜᱚᱜ ᱠᱟᱜᱼᱟ᱾ ᱟᱫᱚ ᱪᱮᱫᱟᱜ ᱵᱟᱝ ᱦᱟᱢᱟᱞ ᱢᱮᱭᱟ? ᱤᱥᱥᱚᱨ ᱨᱮ ᱡᱤᱢᱟᱹᱭ ᱢᱮ, ᱤᱥᱥᱚᱨ ᱡᱤᱢᱟᱹᱣᱟᱭ ᱢᱮ᱾ ᱪᱮᱫᱟᱜ ᱛᱮ ᱩᱱᱤᱭᱟᱜ ᱫᱷᱮᱭᱟᱱ ᱫᱚ ᱟᱢ ᱨᱮ ᱢᱮᱱᱟᱜᱼᱟ᱾ ᱟᱢ ᱨᱮ ᱫᱷᱮᱭᱟᱱ ᱢᱮᱱᱟᱜ ᱛᱟᱭᱟ, ᱟᱢ ᱵᱟᱭ ᱦᱤᱲᱤᱧ ᱢᱮᱭᱟ, ᱟᱢ ᱵᱟᱭ ᱵᱟᱹᱜᱤᱭᱟᱢᱟ ᱟᱨ ᱟᱢᱮ ᱜᱚᱲᱚᱣᱟᱢ ᱞᱟᱹᱜᱤᱫ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱤᱥᱥᱚᱨᱟᱜ ᱠᱟᱛᱷᱟ ᱟᱸᱡᱚᱢ ᱠᱟᱛᱮ ᱠᱚᱭᱡᱚᱝ ᱡᱤᱭᱚᱱ ᱠᱷᱮᱢᱟᱣ ᱛᱟᱵᱚᱱ ᱯᱮ᱾ ᱡᱟᱢᱟᱲ ᱠᱟᱛᱮ, ᱩᱯᱟᱹᱥ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱜᱤᱨᱡᱟᱹᱢ ᱪᱟᱞᱟᱜ ᱠᱟᱱᱟ, ᱤᱥᱥᱚᱨᱟᱜ ᱠᱟᱛᱷᱟ ᱠᱚ ᱪᱮᱫ ᱞᱟᱹᱭᱟᱹᱜᱚᱜ ᱠᱟᱱᱟ, ᱚᱱᱟ ᱟᱸᱡᱚᱢ ᱠᱟᱛᱮ ᱪᱮᱫ ᱢᱮ᱾ ᱟᱨ ᱪᱮᱫ ᱞᱮᱠᱟ ᱛᱟᱦᱮᱱ ᱦᱩᱭᱩᱜ ᱛᱟᱢᱟ ᱟᱢ, ᱚᱱᱟ ᱵᱟᱵᱚᱛ ᱨᱮ ᱟᱹᱰᱤ ᱢᱚᱡᱽ ᱛᱮ ᱵᱟᱰᱟᱭ ᱢᱮ᱾ ᱫᱷᱟᱹᱨᱛᱤ ᱨᱮᱭᱟᱜ ᱵᱟᱹᱲᱤᱡᱟᱜ ᱠᱟᱹᱢᱤ ᱠᱷᱚᱡ ᱛᱮᱦᱮᱧ ᱟᱢ ᱛᱟᱭᱱᱚᱢᱚᱜ ᱢᱮ ᱟᱨ ᱡᱟᱢᱟᱲ ᱠᱟᱛᱮ ᱛᱟᱦᱮᱱ ᱢᱮ᱾ ᱧᱮᱞᱟᱢ ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱟᱨ ᱟᱢᱟᱜ ᱡᱤᱭᱚᱱ ᱨᱮ ᱤᱥᱥᱚᱨᱟᱜ ᱵᱷᱚᱨ ᱟᱨ ᱥᱟᱹᱦᱟᱹᱭ ᱟᱢᱮᱢ ᱧᱮᱞ ᱫᱟᱲᱮᱭᱟᱜᱼᱟ, ᱟᱢᱮᱢ ᱟᱴᱠᱟᱨ ᱫᱟᱲᱮᱭᱟᱜᱼᱟ, ᱟᱢᱟᱜ ᱡᱤᱭᱚᱱ ᱨᱮ ᱦᱟᱦᱟᱲᱟ ᱠᱟᱹᱢᱤ ᱥᱚᱫᱚᱨᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱟᱜ ᱫᱟᱭᱟ, ᱫᱩᱞᱟᱹᱲ ᱟᱢ ᱛᱩᱞᱩᱡ, ᱟᱢᱟᱜ ᱜᱷᱟᱨᱚᱸᱡᱽ ᱛᱩᱞᱩᱡ ᱡᱮᱢᱚᱱ ᱛᱟᱦᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱤᱛ ᱦᱟᱹᱵᱤᱡ ᱱᱚᱣᱟ ᱵᱷᱤᱰᱤᱭᱳᱢ ᱧᱮᱞ ᱠᱮᱫᱟ, ᱤᱥᱥᱚᱨ ᱜᱚᱲᱚ ᱟᱨᱮ ᱵᱷᱚᱨᱟᱢ ᱢᱟ, ᱟᱨᱮ ᱫᱟᱭᱟᱣᱟᱢ ᱢᱟ, ᱟᱨ ᱟᱢᱟᱜ ᱡᱟᱦᱟᱱᱟᱜ ᱠᱟᱹᱢᱤ ᱜᱮ ᱛᱮᱦᱮᱧ ᱟᱢ ᱢᱮᱱᱟᱢ, ᱟᱢᱟᱜ ᱠᱟᱹᱢᱤ ᱨᱮ ᱡᱮᱢᱚᱱ ᱡᱚ ᱵᱟᱦᱟ ᱦᱚᱪᱚᱭᱮ ᱟᱨ ᱟᱢᱮ ᱞᱟᱦᱟ ᱢᱮ, ᱟᱹᱭᱩᱨ ᱟᱨᱮ ᱥᱩᱛᱩᱜ ᱢᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱭᱟᱜ ᱱᱚᱣᱟ ᱵᱷᱤᱰᱤᱭᱳ ᱨᱮ ᱟᱢ ᱛᱤᱱᱟᱹᱜ ᱯᱮ ᱡᱚᱲᱟᱣ ᱠᱟᱱᱟ, ᱟᱯᱮᱭᱟᱜ ᱱᱮᱦᱚᱨ ᱯᱮ ᱫᱚᱦᱚ ᱠᱟᱜᱼᱟ, ᱟᱯᱮ ᱡᱚᱛᱚ ᱠᱚ ᱞᱟᱹᱜᱤᱫ ᱡᱟᱣ ᱜᱮᱞᱮ ᱠᱚᱭᱡᱚᱝ ᱫᱟ᱾ ᱟᱯᱮ ᱦᱚᱸ ᱵᱤᱥᱣᱟᱹᱥ ᱟᱨ ᱡᱟᱢᱟᱲ ᱨᱮ ᱛᱟᱦᱮᱱ ᱛᱟᱵᱚᱱ ᱯᱮ᱾ ᱟᱨ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱮᱫᱟ, ᱛᱚᱵᱮ ᱢᱟ ᱞᱟᱭᱤᱠ, ᱥᱮᱭᱟᱨ ᱢᱮ, ᱟᱨ ᱚᱱᱠᱟ ᱞᱮᱠᱟᱛᱮ ᱤᱥᱚᱨᱟᱜ ᱱᱚᱣᱟ ᱠᱟᱛᱷᱟ ᱢᱤᱫᱴᱟᱜ ᱠᱚ ᱵᱟᱰᱟᱭ ᱦᱚᱪᱚ ᱠᱚᱢ, ᱡᱮᱢᱚᱱ ᱤᱥᱚᱨᱟᱜ ᱫᱩᱞᱟᱹᱲ ᱛᱟᱦᱮᱱ ᱟᱨ ᱜᱚᱲᱚ ᱟᱨ ᱮ ᱵᱷᱚᱨᱟᱢ ᱢᱟ ᱟᱨ ᱮ ᱟᱹᱭᱩᱨ ᱢᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱟᱵᱚ ᱤᱫᱤ ᱞᱟᱹᱜᱤᱫ ᱟᱨ ᱢᱤᱫ ᱫᱚᱢᱮ ᱦᱤᱡᱩᱜᱼᱟ᱾ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾